22 ᱰᱤᱥᱮᱢᱵᱚᱨ 2023 ᱥᱟᱹᱦᱤᱛ ᱨᱮ ᱥᱟᱱᱛᱟᱞᱤ ᱯᱟᱹᱨᱥᱤ 8 ᱥᱤᱰᱤᱭᱩᱞ ᱨᱮ ᱥᱮᱞᱮᱫ ᱟᱠᱟᱱᱟ, ᱢᱮᱱᱠᱷᱟᱱ ᱱᱤᱛ ᱫᱷᱟᱹᱵᱤᱡ ᱩᱲᱤᱥᱥᱟ ᱯᱚᱱᱚᱛ ᱨᱮ ᱩᱲᱤᱥᱥᱟ ᱥᱚᱨᱠᱟᱨ ᱚᱞᱪᱤᱠᱤ ᱨᱮᱱᱟᱜ ᱡᱟᱹᱥᱛᱤ ᱢᱟᱹᱱ ᱵᱟᱝ ᱮ ᱮᱢ ᱠᱟᱫᱟᱭ᱾ ᱟᱨ ᱚᱱᱟ ᱠᱷᱟᱹᱛᱤᱨ ᱛᱮᱜᱮ ᱛᱮᱦᱮᱧ ᱢᱟᱥᱟ ᱟᱨᱢᱤ ᱨᱮᱱ ᱥᱚᱦᱮᱫ ᱠᱚ ᱯᱨᱮᱥ ᱢᱤᱴ ᱛᱟᱞᱟᱛᱮ ᱞᱟᱹᱭ ᱠᱮᱫᱟ ᱠᱚ, ᱜᱟᱯᱟ ᱠᱷᱚᱱ ᱵᱷᱩᱵᱽᱱᱮᱥᱚᱨ ᱠᱚ ᱪᱟᱞᱟᱜᱼᱟ ᱥᱟᱭᱠᱮᱞ ᱨᱮᱞᱤ ᱛᱮ, ᱚᱸᱰᱮ ᱠᱚ ᱢᱚᱦᱰᱟᱜᱼᱟ ᱟᱨ ᱚᱸᱰᱮ ᱥᱮᱱ ᱠᱟᱛᱮ ᱟᱠᱚᱣᱟᱜ ᱵᱟᱨ ᱜᱚᱴᱟᱝ ᱫᱟᱹᱵᱤ ᱨᱟᱡᱽᱡᱚᱯᱟᱞ ᱠᱚ ᱥᱟᱢᱟᱝ ᱟᱭᱟ᱾ ᱟᱹᱫᱤᱵᱟᱹᱥᱤ ᱢᱩᱞᱵᱟᱹᱥᱤ ᱠᱚ ᱛᱩᱞᱩᱡ ᱳᱰᱤᱥᱟ ᱯᱚᱱᱚᱛ ᱥᱚᱨᱠᱟᱨ ᱫᱤᱱᱟᱹᱢ ᱜᱮ ᱞᱮᱛᱟᱲ ᱜᱮ ᱚᱱᱦᱮᱲᱟ ᱟᱹᱜᱩ ᱟᱠᱟᱫᱼᱟᱭ᱾ ᱵᱟᱨᱚᱢᱵᱟᱨ ᱫᱟᱹᱵᱤ, ᱟᱱᱫᱳᱞᱚᱱ, ᱠᱟᱞᱠᱟᱞᱟ ᱛᱩᱞᱩᱡ ᱨᱮᱦᱚᱸ ᱪᱮᱫ ᱦᱚᱸ ᱵᱟᱭ ᱢᱮᱫ ᱞᱩᱛᱩᱨᱟᱜ ᱠᱟᱱᱛᱮ, ᱜᱟᱯᱟ ᱛᱤᱨᱤᱝ ᱠᱷᱚᱱ ᱵᱷᱩᱵᱽᱱᱮᱥᱚᱨ ᱨᱟᱡᱽ ᱵᱷᱚᱵᱚᱱ ᱛᱮ ᱟᱹᱫᱤᱵᱟᱹᱥᱤ ᱢᱩᱞᱵᱟᱹᱥᱤ ᱥᱣᱟᱵᱷᱤᱢᱟᱱ ᱥᱟᱭᱠᱮᱞ ᱡᱟᱛᱨᱟ ᱞᱮ ᱮᱦᱚᱵᱮᱜᱼᱟ᱾ 2003 ᱥᱟᱞ ᱨᱮ ᱥᱟᱱᱛᱟᱲᱤ ᱵᱷᱟᱥᱟ ᱥᱚᱝᱵᱤᱫᱷᱟᱱ ᱨᱮᱱᱟᱜ 8 ᱫᱷᱟᱯ ᱨᱮ ᱥᱮᱞᱮᱫ ᱮᱱᱟ, ᱢᱮᱱᱠᱷᱟᱱ ᱳᱰᱤᱥᱟ ᱯᱚᱱᱚᱛ ᱥᱚᱨᱠᱟᱨ ᱱᱤᱛ ᱫᱷᱟᱹᱵᱤᱡ ᱦᱚᱸ ᱥᱟᱱᱛᱟᱲᱤ ᱵᱷᱟᱥᱟ ᱚᱠᱛᱚ ᱡᱟᱹᱱᱤ ᱢᱟᱹᱱ ᱵᱟᱭ ᱮᱢ ᱫᱟᱲᱮ ᱟᱠᱟᱫᱮᱭᱟ᱾ ᱩᱛᱛᱚᱨ ᱯᱚᱥᱪᱤᱢ ᱳᱰᱤᱥᱟ ᱨᱮ ᱥᱟᱱᱛᱟᱲᱤ ᱦᱚ ᱢᱩᱱᱰᱟᱨᱤ ᱵᱷᱟᱥᱟ ᱛᱮ ᱟᱹᱰᱤ ᱟᱭᱢᱟ ᱟᱹᱫᱤᱵᱟᱹᱥᱤ ᱠᱚ, ᱟᱹᱰᱤ ᱟᱭᱢᱟ ᱦᱚᱲ ᱠᱚ ᱨᱚᱲ ᱠᱟᱱᱟ ᱟᱨ ᱵᱮᱵᱷᱟᱨ ᱦᱚᱸᱠᱚ ᱵᱮᱵᱷᱟᱨᱮᱜᱼᱟ᱾ ᱢᱮᱱᱠᱷᱟᱱ ᱛᱮᱦᱮᱧ ᱱᱚᱣᱟ ᱳᱰᱤᱥᱟ ᱯᱚᱱᱚᱛ ᱨᱮ ᱡᱟᱦᱟᱸ ᱯᱮᱭᱟ ᱟᱹᱫᱤᱵᱟᱹᱥᱤ ᱵᱷᱟᱥᱟ ᱢᱮᱱᱟᱜᱼᱟ, ᱡᱟᱦᱟᱸ ᱵᱤᱥᱛᱤ ᱠᱚ ᱨᱚᱲ ᱠᱟᱱᱟ, ᱚᱱᱟ ᱫᱚ ᱥᱤᱠᱨᱩᱛᱤ ᱵᱟᱝ ᱮᱢ ᱠᱟᱛᱮᱫ, ᱚᱱᱟ ᱠᱷᱚᱱ ᱠᱚᱢ ᱡᱟᱦᱟᱸ ᱵᱷᱟᱥᱟ ᱠᱚ ᱨᱚᱲ ᱠᱟᱱᱟ, ᱦᱤᱱᱫᱤ, ᱵᱟᱝᱞᱟ, ᱩᱨᱫᱩ, ᱱᱚᱣᱟ ᱠᱚ ᱥᱤᱠᱨᱩᱛᱤ ᱮᱢ ᱟᱠᱟᱫ ᱟᱨ ᱛᱮᱦᱮᱧ ᱫᱷᱟᱹᱵᱤᱡ ᱟᱵᱚᱣᱟᱜ ᱵᱷᱟᱥᱟ ᱥᱤᱠᱨᱩᱛᱤ ᱵᱟᱭ ᱮᱢ ᱟᱠᱟᱫ, ᱱᱚᱣᱟ ᱜᱮ ᱟᱹᱰᱤ ᱫᱩᱠ ᱨᱮᱭᱟᱜ ᱠᱟᱛᱷᱟ ᱠᱟᱱᱟ᱾ ᱥᱚᱝᱵᱤᱫᱷᱟᱱ ᱨᱮᱱᱟᱜ ᱫᱷᱟᱨᱟ 345 ᱤᱫᱤ ᱠᱟᱛᱮᱫ ᱨᱟᱡᱽᱡᱚ ᱵᱤᱫᱷᱟᱱ ᱥᱚᱵᱷᱟ ᱱᱤᱭᱚᱢᱟᱵᱚᱞᱤ ᱯᱨᱚᱥᱛᱩᱛ ᱠᱟᱛᱮᱫ ᱵᱷᱟᱥᱟ ᱥᱚᱨᱠᱟᱨᱤ ᱠᱟᱨᱡᱟᱞᱚᱭ ᱨᱮ ᱞᱟᱹᱜᱩ ᱫᱟᱲᱮᱭᱟᱜᱼᱟᱭ ᱟᱨ ᱫᱤᱛᱤᱭᱚ ᱨᱟᱡᱽᱡᱚ ᱵᱷᱟᱥᱟ ᱞᱮᱠᱟᱛᱮ ᱦᱚᱸ ᱜᱷᱳᱥᱚᱱᱟ ᱫᱟᱲᱮᱭᱟᱜᱼᱟ᱾ 1954 ᱢᱚᱥᱤᱦᱟ ᱨᱮ ᱥᱚᱨᱠᱟᱨᱤ ᱵᱷᱟᱥᱟ ᱟᱭᱤᱱ ᱛᱮᱭᱟᱨ ᱠᱟᱛᱮᱫ ᱩᱲᱤᱭᱟᱹ ᱥᱚᱨᱠᱟᱨᱤ ᱵᱷᱟᱥᱟ ᱞᱮᱠᱟᱛᱮ ᱢᱟᱹᱱ ᱮ ᱧᱟᱢ ᱞᱟᱜᱼᱟ᱾ ᱟᱨ ᱛᱮᱦᱮᱧ ᱟᱥᱟᱢ, ᱡᱷᱟᱲᱠᱷᱚᱸᱰ, ᱛᱨᱤᱯᱩᱨᱟ, ᱜᱳᱣᱟ ᱠᱚᱨᱮ ᱟᱹᱰᱤ ᱟᱭᱢᱟ ᱯᱚᱱᱚᱛ ᱠᱚᱨᱮ ᱟᱹᱰᱤ ᱟᱭᱢᱟ ᱟᱹᱫᱤᱵᱟᱹᱥᱤ ᱵᱷᱟᱥᱟ ᱠᱚ ᱨᱟᱡᱽ ᱵᱷᱟᱥᱟ ᱞᱮᱠᱟᱛᱮ ᱢᱟᱹᱱ ᱠᱚ ᱧᱟᱢ ᱟᱠᱟᱫ᱾ ᱚᱱᱟᱛᱮ ᱱᱚᱣᱟ ᱳᱰᱤᱥᱟ ᱨᱮᱦᱚᱸ ᱥᱟᱱᱛᱟᱲᱤ ᱦᱚ ᱢᱩᱱᱰᱟᱨᱤ ᱵᱷᱟᱥᱟ ᱠᱚ ᱫᱤᱛᱤᱭᱚ ᱨᱟᱡᱽ ᱵᱷᱟᱥᱟ ᱨᱮᱱᱟᱜ ᱟᱹᱰᱤ ᱠᱮᱴᱮᱡ ᱛᱮ ᱟᱞᱮ ᱞᱮ ᱫᱟᱹᱵᱤᱭᱮᱫᱼᱟ᱾ ᱥᱟᱶᱛᱮ ᱟᱵᱚ ᱱᱚᱣᱟ ᱡᱟᱦᱟᱸ ᱟᱵᱚᱣᱟᱜ ᱟᱹᱫᱤᱵᱟᱹᱥᱤ ᱯᱟᱨᱚᱢᱯᱚᱨᱤᱠ ᱵᱤᱪᱟᱨ ᱵᱮᱵᱚᱥᱛᱷᱟ ᱢᱮᱱᱟᱜᱼᱟ, ᱢᱟᱹᱡᱷᱤ ᱯᱟᱨᱜᱟᱱᱟ, ᱢᱟᱱᱠᱤ ᱢᱩᱸᱰᱟᱹ, ᱯᱟᱦᱟᱲᱤ ᱯᱨᱚᱫᱷᱟᱱ, ᱱᱚᱣᱟ ᱠᱚ ᱥᱤᱠᱨᱩᱛᱤ ᱮᱢ ᱥᱟᱞᱟᱜ ᱥᱟᱞᱟᱜ ᱱᱩᱠᱩ ᱯᱟᱨᱚᱢᱯᱚᱨᱤᱠ ᱢᱩᱠᱷᱭᱟᱹ ᱠᱚ ᱥᱚᱛᱚᱱᱛᱨᱚ ᱵᱷᱚᱛᱟ ᱮᱢ ᱨᱮᱱᱟᱜ ᱟᱞᱮ ᱟᱹᱰᱤ ᱠᱮᱴᱮᱡ ᱛᱮ ᱫᱟᱹᱵᱤ ᱞᱮ ᱫᱚᱦᱚᱭᱮᱫᱼᱟ᱾ ᱡᱩᱫᱤ ᱫᱤᱛᱤᱭᱚ ᱨᱟᱡᱽ ᱵᱷᱟᱥᱟ ᱨᱮᱱᱟᱜ ᱢᱟᱱᱭᱚᱛᱟᱭ ᱧᱟᱢᱟ, ᱮᱱᱠᱷᱟᱱ ᱟᱹᱫᱤᱵᱟᱹᱥᱤ ᱠᱚ ᱞᱟᱹᱜᱤᱫ ᱟᱹᱰᱤ ᱯᱷᱟᱭᱫᱟ ᱦᱩᱭᱩᱜᱼᱟ᱾ ᱛᱮᱦᱮᱧ ᱥᱚᱨᱠᱟᱨ ᱟᱹᱫᱤᱵᱟᱹᱥᱤ ᱠᱚᱣᱟᱜ ᱵᱤᱠᱟᱥ ᱠᱟᱛᱷᱟᱭ ᱨᱚᱲ ᱠᱟᱱᱟ, ᱥᱚᱵᱠᱟ ᱥᱟᱛ ᱥᱚᱵᱠᱟ ᱵᱤᱠᱟᱥ ᱮ ᱞᱟᱹᱭᱮᱜᱼᱟ, ᱟᱹᱫᱤᱵᱟᱹᱥᱤ ᱠᱚᱣᱟᱜ ᱵᱤᱠᱟᱥ ᱠᱟᱛᱷᱟᱭ ᱞᱟᱹᱭᱮᱜᱼᱟ, ᱡᱷᱚᱛᱚ ᱥᱚᱢᱚᱜᱨᱚ ᱳᱰᱤᱥᱟ ᱤᱧ ᱨᱤᱱ ᱯᱚᱨᱤᱵᱟᱨ ᱢᱮᱱᱛᱮ ᱮ ᱞᱟᱹᱭᱮᱜᱼᱟ᱾ ᱢᱮᱱᱠᱷᱟᱱ ᱥᱚᱨᱠᱟᱨ ᱵᱟᱨᱚᱢᱵᱟᱨ ᱟᱵᱚᱨᱮ ᱮᱲᱮ ᱟᱹᱜᱩᱭᱮᱫ ᱵᱚᱱᱟ᱾ ᱛᱮᱦᱮᱧ ᱵᱚᱦᱩᱵᱷᱟᱥᱤ ᱥᱤᱠᱠᱷᱚᱠ ᱠᱚ ᱱᱤᱡᱩᱠᱛᱤ ᱟᱠᱟᱫ ᱠᱚᱣᱟ ᱥᱟᱹᱨᱤ, ᱢᱮᱱᱠᱷᱟᱱ ᱩᱱᱠᱩ ᱵᱟᱝ ᱫᱚ ᱟᱵᱚᱣᱟᱜ ᱵᱷᱟᱥᱟ ᱛᱮᱠᱚ ᱯᱟᱲᱦᱟᱣ ᱫᱟᱲᱮᱭᱟᱵᱚᱱ ᱠᱟᱱ, ᱵᱟᱝ ᱫᱚ ᱪᱮᱫ ᱵᱮᱵᱚᱥᱛᱷᱟ ᱜᱮ ᱠᱚᱨᱟᱣ ᱟᱠᱟᱫ᱾ ᱛᱮᱦᱮᱧ ᱚᱜᱚᱱᱵᱟᱰᱤ ᱨᱮ ᱠᱷᱟᱹᱞᱤ ᱠᱟᱜᱚᱡᱽ ᱠᱚᱞᱚᱢ ᱨᱮ ᱪᱟᱹᱞᱩ ᱟᱠᱟᱱᱟ ᱚᱞᱪᱤᱠᱤ ᱥᱤᱠᱠᱷᱟ, ᱢᱩᱱᱰᱟᱹᱨᱤ ᱥᱤᱠᱠᱷᱟ᱾ ᱟᱵᱚ ᱡᱩᱫᱤ ᱫᱤᱛᱤᱭᱚ ᱨᱟᱡᱽᱵᱷᱟᱥᱟ ᱦᱩᱭᱩᱜᱼᱟ, ᱮᱱᱠᱷᱟᱱ ᱵᱤᱵᱷᱤᱱᱱᱚ ᱠᱟᱨᱡᱟᱞᱚᱭ ᱠᱚᱨᱮ ᱟᱵᱚ ᱚᱞᱪᱤᱠᱤ ᱛᱮ ᱟᱵᱚᱣᱟᱜ ᱱᱤᱡᱚᱨ ᱵᱷᱟᱥᱟ ᱛᱮᱵᱚᱱ ᱮᱯᱞᱤᱠᱮᱥᱚᱱ ᱠᱚᱵᱚᱱ ᱮᱢ ᱫᱟᱲᱮᱭᱟᱜᱼᱟ᱾ ᱥᱟᱶᱛᱮ ᱟᱵᱚᱨᱮᱱ ᱦᱚᱲ ᱠᱚ ᱱᱤᱡᱩᱠᱛᱤ ᱠᱚ ᱧᱟᱢᱟ᱾ ᱥᱟᱶᱛᱮ ᱠᱳᱨᱴ ᱠᱚᱪᱟᱹᱨᱤ ᱨᱮ ᱡᱟᱦᱟᱸ ᱟᱵᱚᱨᱮᱱ ᱦᱚᱲ, ᱟᱵᱚ ᱥᱟᱱᱛᱟᱲ ᱦᱚᱲ ᱠᱚ, ᱢᱩᱰᱟᱹ ᱦᱚᱲ ᱠᱚ, ᱞᱟᱲᱠᱟ ᱦᱚᱲ ᱠᱚ, ᱡᱟᱦᱟᱸ ᱠᱳᱨᱴ ᱠᱚᱪᱟᱹᱨᱤ ᱠᱚᱨᱮ ᱦᱚᱸ ᱟᱠᱚᱣᱟᱜ ᱱᱤᱡᱚᱨ ᱵᱷᱟᱥᱟ ᱛᱮ ᱠᱚ ᱞᱟᱹᱭ ᱫᱟᱲᱮᱭᱟᱜᱼᱟ᱾ ᱟᱨ ᱚᱱᱟ ᱠᱚᱨᱮ ᱟᱵᱚᱨᱮᱱ ᱟᱹᱰᱤ ᱟᱭᱢᱟ ᱦᱚᱲ ᱠᱚᱠᱚ ᱱᱤᱡᱩᱠᱛᱤ ᱠᱚ ᱧᱟᱢ ᱫᱟᱲᱮᱭᱟᱜᱼᱟ᱾ ᱱᱚᱣᱟ ᱜᱮ ᱟᱵᱚᱣᱟᱜ ᱟᱹᱰᱤ ᱢᱟᱨᱟᱝ ᱯᱷᱟᱭᱫᱟ ᱦᱩᱭᱩᱜᱼᱟ᱾ ᱢᱚᱭᱩᱨᱵᱷᱚᱸᱡᱽ ᱥᱩᱢᱩᱝ ᱫᱚ ᱵᱟᱝᱟ, ᱳᱰᱤᱥᱟ ᱨᱮ, ᱪᱮᱫᱟᱜ ᱥᱮ ᱵᱷᱮᱜᱟᱨ ᱵᱷᱮᱜᱟᱨ ᱯᱚᱱᱚᱛ ᱠᱚᱨᱮ ᱟᱵᱚᱨᱮᱱ ᱟᱹᱫᱤᱵᱟᱹᱥᱤ ᱠᱚ ᱢᱮᱱᱟᱜ ᱠᱚᱜᱮᱭᱟ, ᱵᱤᱵᱷᱤᱱᱱᱚ ᱰᱤᱥᱴᱨᱤᱠᱴ ᱨᱮ ᱟᱵᱚ ᱟᱹᱫᱤᱵᱟᱹᱥᱤ ᱠᱚ ᱢᱮᱱᱟᱜ ᱠᱚᱣᱟ᱾ ᱟᱨ ᱱᱚᱣᱟ ᱳᱰᱤᱥᱟ ᱨᱮᱫᱚ ᱥᱟᱸᱜᱮ ᱟᱹᱫᱤᱵᱟᱹᱥᱤ ᱞᱟᱹᱭ ᱞᱮᱠᱷᱟᱱ ᱫᱚ ᱥᱟᱱᱛᱟᱲ, ᱦᱚ, ᱢᱩᱱᱰᱟᱨᱤ᱾ ᱚᱱᱟ ᱤᱫᱤ ᱠᱟᱛᱮ ᱜᱮ ᱱᱩᱠᱩ ᱛᱩᱞᱩᱡ ᱜᱮ ᱛᱮᱦᱮᱧᱟᱜ ᱱᱚᱣᱟ ᱫᱟᱹᱵᱤ ᱫᱚ ᱫᱚᱦᱚ ᱦᱩᱭᱩᱜ ᱠᱟᱱᱟ᱾ ᱵᱟᱝ, ᱢᱟᱥᱟ ᱟᱨᱢᱤ ᱡᱮᱦᱮᱛᱩ ᱢᱤᱫᱴᱤᱡ ᱨᱟᱡᱽᱡᱚ ᱥᱚᱝᱜᱚᱴᱷᱚᱱ ᱠᱟᱱᱟ, ᱚᱱᱟᱛᱮ ᱱᱚᱣᱟ ᱠᱟᱹᱢᱤ ᱦᱚᱨᱟ ᱫᱚᱞᱮ ᱥᱟᱵ ᱟᱠᱟᱫᱼᱟ᱾ ᱢᱚᱭᱩᱨᱵᱷᱚᱸᱡᱽ ᱟᱞᱮ ᱥᱚᱛᱚᱱᱛᱨᱚ ᱵᱷᱮᱜᱟᱨ ᱛᱮ ᱢᱤᱫᱴᱤᱡ ᱨᱟᱡᱽ ᱨᱮᱱᱟᱜ ᱫᱟᱹᱵᱤ ᱞᱮ ᱠᱷᱚᱡᱚᱜ ᱠᱟᱱᱟ᱾ ᱢᱚᱭᱩᱨᱵᱷᱚᱸᱡᱽ ᱜᱟᱯᱟ ᱫᱤᱱ ᱨᱮ ᱵᱷᱮᱜᱟᱨᱚᱜᱼᱟᱭ, ᱢᱮᱱᱠᱷᱟᱱ ᱡᱟᱦᱟᱸ ᱱᱚᱰᱮ ᱟᱹᱫᱤᱵᱟᱹᱥᱤ ᱵᱚᱦᱩᱲ ᱡᱤᱞᱟ ᱠᱚ ᱛᱟᱦᱮᱱ ᱠᱟᱱᱟ, ᱩᱱᱠᱩ ᱟᱹᱰᱤ ᱦᱟᱨᱠᱮᱛ ᱦᱚᱭᱨᱟᱱ ᱨᱮᱠᱚ ᱛᱟᱦᱮᱱᱟ᱾ ᱚᱱᱟᱛᱮ ᱩᱱᱠᱩ ᱞᱟᱹᱜᱤᱫ ᱛᱮ ᱱᱚᱣᱟ ᱫᱟᱹᱵᱤ ᱫᱚ ᱟᱵᱚ ᱱᱮ ᱦᱟᱹᱞᱤ ᱜᱮ ᱧᱮᱞ ᱟᱵᱚᱱ, ᱡᱷᱟᱲᱠᱷᱚᱸᱰ ᱨᱮ ᱡᱮᱛᱮ ᱵᱮᱲᱮ ᱡᱷᱟᱲᱠᱷᱚᱸᱰ ᱥᱚᱨᱠᱟᱨ ᱩᱲᱤᱭᱟᱹ ᱵᱷᱟᱥᱟ ᱫᱤᱛᱤᱭᱚ ᱨᱟᱡᱽᱡᱚ ᱵᱷᱟᱥᱟ ᱞᱮᱠᱟᱛᱮ ᱵᱟᱫ ᱠᱮᱜᱼᱟᱭ, ᱚᱱᱟ ᱛᱟᱹᱞᱤᱠᱟ ᱠᱷᱚᱱᱮ ᱵᱟᱫ ᱠᱮᱜᱼᱟ, ᱳᱰᱤᱥᱟ ᱵᱤᱫᱷᱟᱱ ᱥᱚᱵᱷᱟ ᱥᱟᱶᱛᱮ ᱟᱹᱰᱤ ᱥᱚᱝᱜᱚᱴᱷᱚᱱ, ᱛᱟᱨᱯᱚᱨᱮ ᱟᱹᱰᱤ ᱜᱟᱱ ᱡᱤᱞᱟ ᱠᱚᱨᱮ ᱥᱮᱸᱜᱮᱞ ᱡᱩᱞ ᱮᱱᱟ᱾ ᱛᱮᱦᱮᱧ ᱡᱩᱫᱤ ᱳᱰᱤᱥᱟ ᱦᱚᱲ ᱡᱷᱟᱲᱠᱷᱚᱸᱰ ᱨᱮ ᱫᱤᱛᱤᱭᱚ ᱨᱟᱡᱽᱡᱚ ᱵᱷᱟᱥᱟ ᱛᱟᱦᱮᱱᱟ ᱥᱮ ᱵᱟᱝ ᱛᱟᱦᱮᱱᱟ, ᱪᱮᱫᱟᱜ ᱠᱚ ᱠᱟᱹᱴᱤ ᱠᱮᱜᱼᱟ, ᱚᱱᱟ ᱨᱮᱱᱟᱜ ᱠᱩᱠᱞᱤ ᱠᱚ ᱨᱟᱠᱟᱵᱮᱜᱼᱟ, ᱠᱟᱞᱠᱟᱞᱟᱜ ᱠᱟᱱᱟ ᱠᱚ, ᱮᱱᱠᱷᱟᱱ ᱟᱵᱚ ᱟᱹᱫᱤᱵᱟᱹᱥᱤ ᱦᱚᱲ ᱦᱩᱭ ᱠᱟᱛᱮ ᱪᱮᱫᱟᱜ ᱳᱰᱤᱥᱟ ᱨᱮᱱᱟᱜ ᱠᱟᱛᱷᱟ ᱪᱮᱫᱟᱜ ᱵᱟᱵᱚᱱ ᱨᱚᱲᱟ? ᱡᱩᱫᱤ ᱥᱚᱨᱠᱟᱨ ᱵᱟᱭ ᱟᱸᱡᱚᱢᱟ, ᱛᱟᱦᱚᱞᱮ ᱢᱟᱲᱟᱝ ᱥᱮᱫ ᱱᱚᱣᱟ ᱟᱱᱫᱳᱞᱚᱱ ᱟᱹᱰᱤ ᱵᱮᱯᱚᱠ ᱟᱞᱮ ᱟᱨ ᱥᱚᱨᱠᱟᱨ ᱢᱟᱱᱟᱣ ᱞᱟᱹᱜᱤᱫ ᱞᱮ ᱵᱟᱫᱷᱭᱚ ᱦᱚᱪᱚᱭᱟ᱾ ᱱᱚᱣᱟ ᱠᱚ ᱤᱫᱤ ᱠᱟᱛᱮ ᱜᱟᱯᱟ ᱫᱤᱱ ᱨᱮ ᱵᱚᱸᱜᱟ ᱵᱩᱨᱩ ᱠᱟᱛᱮ ᱛᱤᱨᱤᱝ ᱠᱷᱚᱱ ᱵᱷᱩᱵᱽᱱᱮᱥᱚᱨ ᱞᱮ ᱪᱟᱞᱟᱜ ᱠᱟᱱᱟ᱾ ᱚᱱᱠᱟᱜᱮ ᱵᱤᱵᱷᱤᱱᱱᱚ ᱡᱟᱭᱜᱟ ᱨᱮᱞᱮ ᱛᱟᱦᱮᱱᱟ, ᱥᱟᱶᱛᱮ ᱟᱵᱚ ᱟᱹᱫᱤᱵᱟᱹᱥᱤ ᱦᱚᱲ ᱠᱚ ᱵᱤᱵᱷᱤᱱᱱᱚ ᱡᱟᱭᱜᱟ ᱨᱮᱠᱚ ᱥᱮᱞᱮᱫ ᱤᱫᱤᱜᱼᱟ᱾ ᱟᱨ ᱥᱮᱴᱮᱨ ᱠᱟᱛᱮ ᱵᱟᱨ ᱫᱚᱯᱷᱟ ᱫᱟᱹᱵᱤ ᱥᱟᱠᱟᱢ ᱨᱟᱡᱽᱡᱚᱯᱟᱞ ᱞᱮ ᱮᱢᱟᱭᱟ᱾ ᱨᱟᱡᱽᱡᱚᱯᱟᱞ ᱵᱟᱠᱷᱟᱱ ᱟᱨ ᱚᱠᱚᱭ ᱦᱚᱸ ᱫᱟᱹᱵᱤ ᱥᱟᱠᱟᱢ ᱫᱚ ᱵᱟᱞᱮ ᱮᱢᱟ ᱠᱚᱣᱟ᱾